ᱥᱟᱱᱟᱢ ᱠᱚ ᱡᱚᱦᱟᱨ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱢᱤᱫᱴᱮᱡ ᱪᱤᱴᱷᱤ ᱦᱮᱡ ᱠᱟᱫᱤᱧᱟ, ᱟᱨ ᱱᱚᱣᱟ ᱫᱚ ᱤᱧ RTI ᱞᱮᱫᱟ᱾ ᱟᱨ ᱱᱚᱣᱟ ᱤᱧ ᱪᱮᱫ ᱵᱟᱵᱚᱛ ᱤᱧ RTI ᱞᱮᱫᱟ, ᱚᱱᱟᱜᱮ ᱟᱯᱮ ᱤᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱯᱮᱭᱟ᱾ ᱟᱨ ᱱᱚᱜᱼᱚᱭ ᱱᱚᱣᱟ ᱪᱤᱴᱷᱤ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱦᱮᱡ ᱠᱟᱱᱟ ᱡᱮᱞᱟ ᱠᱷᱚᱱᱚᱱ ᱯᱚᱫᱟᱫᱷᱤᱠᱟᱨᱤ ᱯᱟᱹᱠᱩᱲ᱾ ᱟᱨ ᱱᱚᱣᱟ ᱫᱚ 17/5/2024 ᱨᱮ ᱠᱚ ᱚᱸᱰᱮ ᱠᱷᱚᱡ ᱠᱚ ᱠᱩᱞ ᱞᱮᱫᱟ, ᱟᱨ ᱥᱚᱢᱚᱭ ᱞᱟᱜᱟᱣᱱᱟ ᱦᱤᱡᱩᱜ ᱨᱮ᱾ ᱟᱨ ᱚᱱᱠᱟ ᱞᱮᱠᱟᱛᱮ ᱦᱚᱞᱟ ᱢᱟᱦᱫᱮᱨ ᱦᱤᱞᱳᱜ ᱤᱧ ᱧᱟᱢ ᱠᱟᱫᱟ, ᱢᱮᱱᱠᱷᱟᱱ ᱵᱷᱤᱰᱤᱭᱳ ᱵᱮᱱᱟᱣ ᱨᱮᱭᱟᱜ ᱚᱱᱠᱟ ᱵᱟᱹᱧ ᱚᱯᱥᱚᱨ ᱠᱟᱱ ᱛᱟᱦᱮᱱ ᱛᱮ ᱵᱟᱹᱧ ᱵᱮᱱᱟᱣ ᱠᱟᱫᱟ᱾ ᱟᱫᱚ ᱱᱚᱣᱟ ᱜᱮ ᱤᱧ ᱨᱟᱲᱟᱭᱟ, ᱟᱨ ᱱᱚᱣᱟ ᱨᱟᱲᱟ ᱠᱟᱛᱮᱫ ᱪᱮᱫ ᱠᱚ ᱚᱞ ᱠᱟᱫᱟ ᱟᱨ ᱚᱠᱟ ᱤᱧ RTI ᱞᱮᱫ, ᱚᱱᱟ ᱜᱮ ᱤᱧ ᱱᱚᱣᱟ ᱦᱚᱛᱮ ᱛᱮᱧ ᱧᱮᱞ ᱦᱚᱪᱚ ᱯᱮᱭᱟ᱾ ᱟᱫᱚ ᱱᱤᱛᱚᱜ ᱱᱚᱣᱟᱧ ᱨᱟᱲᱟ ᱠᱟᱜ ᱨᱮᱜᱮ᱾ ᱚᱸᱰᱮ ᱠᱚ ᱯᱤᱱ ᱠᱚ ᱞᱟᱜᱟᱣ ᱠᱟᱫᱟ᱾ ᱟᱧ ᱨᱟᱲᱟ ᱠᱮᱫᱟ᱾ ᱚᱠᱟ ᱴᱷᱮᱡ ᱠᱟᱱᱟ ᱱᱚᱣᱟ? ᱵᱟᱝ ᱤᱭᱟᱹᱜ ᱠᱟᱱᱟ᱾ ᱦᱚᱸ, ᱚᱸᱰᱮ ᱠᱚ ᱞᱟᱴᱷᱟᱣ ᱠᱟᱫᱟ ᱟᱨᱦᱚᱸ᱾ ᱴᱷᱤᱠ ᱠᱮᱴᱮᱡ ᱠᱚ ᱞᱟᱴᱷᱟᱣ ᱠᱟᱫᱟ᱾ ᱚᱱᱟᱛᱮ ᱱᱚᱸᱰᱮ ᱜᱤᱧ ᱚᱨ ᱪᱤᱨᱟᱹᱭᱮᱫ ᱠᱟᱱᱟ᱾ ᱱᱚᱜᱼᱚᱭ᱾ ᱧᱮᱞ ᱫᱟᱲᱮᱭᱟᱜ ᱠᱟᱱᱟ ᱯᱮ, ᱦᱚᱸᱜᱼᱚᱭ᱾ ᱟᱨ ᱢᱤᱫᱴᱮᱡ ᱦᱚᱸᱜᱼᱚᱭ᱾ ᱱᱚᱣᱟ ᱨᱮ ᱤᱧ ᱯᱟᱲᱦᱟᱣ ᱠᱟᱛᱮ ᱤᱧ ᱟᱸᱡᱚᱢ ᱯᱮᱭᱟ᱾ ᱥᱮᱣᱟ ᱢᱮ ᱥᱨᱤ ᱵᱟᱵᱩᱫᱷᱚᱱ ᱢᱩᱨᱢᱩ᱾ ᱱᱚᱣᱟ ᱫᱚ ᱤᱧᱟᱹᱜ ᱚᱠᱟ ᱮᱰᱨᱮᱥ ᱠᱟᱱᱟ, ᱱᱚᱣᱟ ᱜᱮᱠᱚ ᱚᱞ ᱠᱟᱫᱟ᱾ ᱟᱨ ᱦᱚᱸᱜᱼᱚᱭ ᱚᱠᱟ ᱤᱧ RTI ᱞᱮᱫᱟ, ᱚᱱᱟᱜᱮ ᱤᱧ ᱪᱮᱫ ᱤᱧ RTI ᱞᱮᱫᱟ, ᱞᱟᱦᱟᱨᱮ ᱚᱱᱟᱧ ᱞᱟᱹᱭ ᱞᱟᱦᱟ ᱟᱯᱮ ᱜᱮ, ᱛᱚᱵᱮ ᱜᱮ ᱟᱯᱮ ᱯᱮ ᱵᱩᱡᱷᱟᱹᱣ ᱫᱟᱲᱮᱭᱟᱜᱼᱟ᱾ ᱟᱨ ᱱᱚᱣᱟ ᱜᱮ ᱤᱧ ᱯᱟᱲᱦᱟᱣ ᱠᱟᱛᱮ ᱤᱧ ᱟᱸᱡᱚᱢ ᱟᱯᱮ ᱠᱟᱱᱟ᱾ ᱟᱫᱚ ᱦᱚᱸᱜᱼᱚᱭ, ᱟᱫᱚ ᱱᱚᱰᱮ ᱤᱧ RTI ᱞᱮᱫᱟ, ᱥᱩᱪᱱᱟ ᱚᱫᱷᱤᱠᱟᱨ ᱱᱤᱵᱮᱫᱚᱱ, ᱥᱮᱵᱟ ᱢᱮ ᱥᱩᱪᱱᱟ ᱚᱫᱷᱤᱠᱟᱨᱤ, ᱩᱯᱟᱭᱩᱠᱛ ᱠᱟᱨᱭᱟᱞᱚᱭ ᱯᱟᱠᱩᱲ᱾ विषय RTI act 2005 के तहत सूचना प्रदान करने हेतु निवेदन। महोदय, कृपया RTI act 2005 के तहत निम्नलिखित सूचना प्रदान करने की कृपा करें। 1 ᱱᱚᱢᱵᱚᱨ ᱨᱮ ᱱᱚᱣᱟ ᱛᱟᱦᱮᱸ ᱠᱟᱱᱟ, पाकुड़ जिला में किस नदी में कितने बालू उठाव घाट हैं तथा माइनिंग कटाने उठाने वाला संवेदक एजेंट कितने हैं, सूची प्रदान किया जाए। ᱫᱚᱥᱟᱨ ᱱᱚᱢᱵᱚᱨ ᱨᱮ ᱛᱟᱦᱮᱸ ᱠᱟᱱᱟ, 2 ᱱᱚᱢᱵᱚᱨ, पिछले 3 सालों में वार्षिक संबंधित ग्राम पंचायत को बालू उठाव से प्राप्त रॉयल्टी की सूचना प्रदान किया जाए। 3 ᱱᱚᱢᱵᱚᱨ ᱨᱮ, पिछले 3 सालों में वार्षिक बालू उठाव से सरकार को प्राप्त माइनिंग राजस्व की ब्यौरा दिया जाए। 4 ᱱᱚᱢᱵᱚᱨ ᱨᱮ, सरकार द्वारा बहाल किए गए नदी से बालू उठाव राजस्व कलेक्शन उठाने वाला संवेदक एजेंट की सूची प्रदान किया जाए तथा प्रत्येक संवेदक एजेंट द्वारा सरकार को जमा राजस्व की सूचना प्रदान किया जाए। 5 ᱱᱚᱢᱵᱚᱨ ᱫᱚ ᱛᱟᱦᱮᱸ ᱠᱟᱱᱟ, ᱵᱟᱥᱞᱳᱭ नदी के बालू उठाव माइनिंग कटाने उठाने वाला संवेदक एजेंट के सूची, संबंधित ग्राम पंचायत प्राप्त रॉयल्टी राशि और सरकार को राजस्व लाभ की सूचना प्रदान किया जाए। ᱱᱚᱣᱟ ᱠᱚ ᱛᱟᱦᱮᱸ ᱠᱟᱱᱟ᱾ ᱟᱨ ᱫᱚᱥᱟᱨᱟᱜ ᱨᱮᱫᱚ ᱟᱨᱦᱚᱸ ᱛᱟᱦᱮᱸ ᱠᱟᱱᱟ, 1 ᱱᱚᱢᱵᱚᱨ ᱨᱮ ᱢᱮᱱᱟᱜᱼᱟ, पाकुड़ जिला में सरकार द्वारा प्राप्त पट्टेधारी कोयला और पत्थर के कितने खदान हैं। ᱫᱚᱥᱟᱨ ᱱᱚᱢᱵᱚᱨ ᱨᱮ ᱛᱟᱦᱮᱸ ᱠᱟᱱᱟ, महेशपुर और पकौड़िया प्रखंड में कोयला और पत्थर के सरकारी पट्टेधारी खदानों की सूची प्रदान किया जाए तथा लीज होल्डर के नाम और पता दिया जाए। 3 नंबर ᱨᱮ, महेशपुर और पकौड़िया प्रखंड में कोयला और पत्थर के खदानों की सरकारी पट्टे देने हेतु संबंधित गांव की ग्राम सभा की सत्यापित प्रतिलिपि प्रदान किया जाए। 4 नंबर ᱨᱮ, महेशपुर और पाकुड़िया प्रखंड में कोयला और पत्थर के खदान के लिए दिए जमीन के एवज में संबंधित गांव के जमीन मालिकों को प्राप्त वार्षिक रॉयल्टी पिछले 5 सालों की सूचना प्रदान किया जाए। 5 ᱱᱚᱢᱵᱚᱨ ᱨᱮᱫᱚ ᱱᱚᱣᱟ ᱜᱮ ᱚᱞ ᱞᱮᱫᱟ, सरकार को कोयला और पत्थर के प्रत्येक खदान से पिछले 5 सालों में प्राप्त वार्षिक कॉरपोरेट सामाजिक दायित्व, CSR की राशि तथा किस मद योजना में कितने रकम खर्च किए गए की सूचना प्रदान किया जाए। 6 ᱱᱚᱢᱵᱚᱨ ᱨᱮᱫᱚ ᱱᱚᱣᱟ ᱜᱮ ᱛᱟᱦᱮᱸ ᱠᱟᱱᱟ, सरकार को कोयला और पत्थर के खदान से पिछले 5 सालों में वार्षिक प्राप्त राजस्व की ब्यौरा प्रदान किया जाए। 7 ᱱᱚᱢᱵᱚᱨ ᱨᱮᱫᱚ ᱱᱚᱣᱟ ᱛᱟᱦᱮᱸ ᱠᱟᱱᱟ, महेशपुर और पकौड़िया प्रखंड में कोयला और पत्थर के खदान के लिए सरकार और पट्टेदारों की बीच एकरारनामा की सत्यापित प्रतिलिपि प्रदान किया जाए। ᱱᱚᱣᱟ ᱠᱚ RTI ᱦᱩᱭ ᱞᱮᱱᱟ᱾ ᱟᱨ ᱱᱚᱣᱟ ᱠᱚ RTI ᱨᱮᱭᱟᱜ ᱪᱮᱫ ᱨᱮᱡᱟᱞᱴ ᱥᱮ ᱪᱮᱫ ᱡᱚᱵᱟᱵ ᱮᱢ ᱠᱚ ᱮᱢ ᱠᱟᱱᱟ, ᱚᱱᱟᱴᱟᱜ ᱜᱮ ᱤᱧ ᱯᱟᱲᱦᱟᱣ ᱟᱸᱡᱚᱢ ᱯᱮᱭᱟ᱾ ᱟᱨ ᱱᱚᱣᱟ ᱨᱮ ᱱᱚᱣᱟ ᱠᱚ ᱚᱞ ᱠᱟᱫᱟ, ᱚᱠᱟ ᱤᱧᱟᱹᱜ ᱧᱩᱛᱩᱢ ᱪᱮᱛᱟᱱ ᱨᱮᱠᱚ ᱚᱞ ᱠᱟᱫᱟ, ᱥᱮᱣᱟ ᱢᱮ, ᱤᱧᱟᱹᱜ ᱧᱩᱛᱩᱢ, ᱤᱧᱟᱹᱜ ᱮᱰᱨᱮᱥ ᱡᱚᱛᱚ ᱥᱟᱶ ᱠᱟᱛᱮ ᱵᱤᱥᱚᱭ सूचना अधिकारी सह उपायुक्त पाकुड़ को संबोधित आपके पत्र दिनांक 27/3/2024, ᱱᱚᱣᱟ ᱫᱚ ᱡᱚᱢᱟ ᱦᱩᱭ ᱞᱮᱱᱟ, ᱚᱠᱟ ᱫᱚ ᱤᱧ RTI ᱱᱚᱣᱟᱧ ᱤᱭᱟᱹ ᱞᱮᱫᱟ, एवं प्रभारी पदाधिकारी जिला सूचना कोषांग पाकुड़ के ज्ञापक 27 सूचना कोषांग दिनांक 29/4। ᱵᱷᱤᱰᱤᱭᱳ ᱟᱹᱰᱤ ᱞᱟᱹᱴᱩᱜ ᱠᱟᱱᱟ, ᱚᱱᱟ ᱤᱭᱟᱹᱛᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱟᱨ ᱚᱠᱟ ᱚᱱᱟ ᱪᱤᱴᱷᱤ ᱨᱮᱭᱟᱜ ᱛᱟᱭᱚᱢ ᱛᱮ ᱤᱧ ᱞᱟᱹᱭ ᱟᱯᱮᱭᱟ᱾ ᱟᱨ ᱱᱚᱰᱮ ᱜᱮ ᱱᱚᱣᱟ ᱫᱚᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾